Santali Language and Grammar YouTube ᱨᱮ ᱡᱚᱛᱚ ᱠᱚ ᱡᱚᱦᱟᱨ᱾ ᱯᱟᱹᱦᱤᱞ ᱚᱱᱚᱲ ᱨᱮ ᱤᱧ ᱢᱮᱱ ᱟᱠᱟᱫᱟ, ᱟᱵᱚ ᱫᱚ ᱥᱟᱱᱛᱟᱞᱤ ᱥᱤᱠᱷᱱᱟᱹᱛ ᱱᱤᱭᱚᱢᱟᱨᱤ ᱵᱚᱱ ᱪᱮᱫ ᱮᱫᱟ᱾ ᱛᱮᱦᱮᱧ ᱫᱚ ᱯᱟᱹᱦᱤᱞᱟᱜ ᱵᱚᱱ ᱪᱮᱫᱟ ᱟᱨ ᱱᱚᱣᱟ ᱠᱚᱫᱚ ᱛᱚᱸᱜᱮ ᱤᱫᱤᱜᱼᱟ᱾ ᱟᱨ ᱛᱮᱦᱮᱧ ᱫᱚᱵᱚᱱ ᱪᱮᱫᱟ ᱥᱟᱫᱷᱟᱨᱚᱱ ᱵᱮᱦᱟᱹᱴᱤᱧᱚᱜ ᱦᱟᱨᱚᱯ᱾ ᱟᱨ ᱥᱟᱱᱛᱟᱞᱤ ᱞᱮᱝᱜᱩᱭᱮᱡᱽ ᱮᱱᱰ ᱜᱨᱟᱢᱟᱨ ᱵᱟᱵᱚᱫ ᱡᱚᱛᱚ ᱵᱷᱤᱰᱤᱭᱳ ᱠᱚᱵᱚᱱ ᱧᱟᱢ ᱤᱫᱤᱭᱟ ᱱᱚᱰᱮ www.youtube.com/santalilanguageandgrammar᱾ ᱛᱟᱦᱞᱮ ᱟᱵᱚ ᱫᱚᱵᱚᱱ ᱧᱮᱞ ᱞᱮᱜᱮ ᱥᱟᱫᱷᱟᱨᱚᱱ ᱵᱮᱦᱟᱹᱴᱤᱧᱚᱜ ᱦᱟᱨᱚᱯ ᱟᱨ ᱚᱱᱟ ᱨᱮᱭᱟᱜ ᱱᱤᱭᱚᱢᱟᱨᱤ ᱠᱚ᱾ ᱟᱵᱚ ᱫᱚᱵᱚᱱ ᱧᱮᱞ ᱠᱟᱫᱟ ᱯᱟᱹᱦᱤᱞ ᱨᱮ ᱥᱮ ᱵᱟᱰᱟᱭ ᱠᱟᱫᱟ ᱵᱚᱱ ᱡᱮ ᱵᱮᱦᱟᱹᱴᱤᱧᱟᱜ ᱦᱟᱨᱚᱯ ᱫᱚ 18 ᱜᱚᱴᱮᱱ ᱢᱮᱱᱟᱜᱼᱟ᱾ ᱱᱚᱣᱟ ᱫᱚ ᱯᱮᱭᱟ ᱵᱷᱟᱜᱽ ᱨᱮ ᱢᱮᱱᱟᱜ ᱛᱟᱵᱚᱱᱟ᱾ ᱯᱟᱹᱦᱤᱞᱟᱜ ᱥᱟᱹᱨ ᱨᱮᱫᱚ ᱦᱩᱭᱩᱜ ᱠᱟᱱᱟ ᱥᱟᱫᱷᱟᱨᱚᱱ ᱵᱮᱦᱟᱹᱴᱤᱧᱟᱜ ᱦᱟᱨᱚᱯ, ᱫᱚᱥᱟᱨᱟᱜ ᱥᱟᱹᱨ ᱨᱮᱫᱚ ᱦᱩᱭᱩᱜ ᱠᱟᱱᱟ ᱜᱟᱹᱦᱞᱟᱹ ᱵᱮᱦᱟᱹᱴᱤᱧᱟᱜ ᱦᱟᱨᱚᱯ, ᱟᱨ ᱛᱮᱥᱟᱨᱟᱜ ᱥᱟᱹᱨ ᱨᱮᱫᱚ ᱦᱩᱭᱩᱜ ᱠᱟᱱᱟ ᱢᱩ ᱟᱲᱟᱝ ᱵᱮᱦᱟᱹᱴᱤᱧᱟᱜ ᱦᱟᱨᱚᱯ᱾ ᱡᱚᱛᱚ ᱠᱚᱛᱮ 18 ᱜᱚᱴᱮᱱ ᱢᱮᱱᱟᱜᱼᱟ᱾ ᱛᱟᱦᱞᱮ ᱛᱮᱦᱮᱧ ᱫᱚᱵᱚᱱ ᱵᱟᱲᱟᱭ ᱠᱟᱜ ᱞᱮᱜᱮ ᱱᱚᱣᱟ ᱥᱟᱫᱷᱟᱨᱚᱱ ᱵᱮᱦᱟᱹᱴᱤᱧᱟᱜ ᱦᱟᱨᱚᱯ ᱨᱮᱭᱟᱜ᱾ ᱞᱟᱹᱴᱩ ᱦᱟᱨᱚᱯ ᱛᱮ ᱥᱟᱫᱷᱟᱨᱚᱱ ᱵᱮᱦᱟᱹᱴᱤᱧᱟᱜ ᱦᱟᱨᱚᱯ ᱫᱚ ᱱᱚᱝᱠᱟ ᱚᱞᱚᱜᱚᱜ ᱠᱟᱱᱟ, ᱱᱚᱝᱠᱟ ᱟ, ᱮ, ᱮ, ᱤ, ᱳ, ᱚ, ᱩ᱾ ᱟᱨ ᱠᱟᱹᱴᱤᱡ ᱦᱟᱨᱚᱯ ᱛᱮᱫᱚ ᱱᱚᱝᱠᱟ ᱟ, ᱮ, ᱮ, ᱤ, ᱳ, ᱚ, ᱩ᱾ ᱛᱟᱦᱞᱮ ᱱᱚᱣᱟ ᱠᱚ ᱮᱢ ᱟᱠᱟᱱ ᱱᱚᱣᱟ ᱮᱭᱟᱭ ᱜᱚᱴᱮᱱ ᱫᱚ ᱥᱟᱫᱷᱟᱨᱚᱱ ᱵᱮᱦᱟᱹᱴᱤᱧᱟᱜ ᱦᱚᱨᱚᱯ ᱠᱟᱱᱟ᱾ ᱟᱨ ᱱᱚᱣᱟ ᱠᱚᱫᱚᱧ ᱞᱟᱹᱭᱟᱫ ᱵᱚᱱᱟ, ᱫᱤᱥᱟᱹᱭ ᱢᱟᱵᱚᱱ᱾ ᱵᱟᱵᱚᱱ ᱫᱤᱥᱟᱹᱭ ᱠᱷᱟᱡ ᱵᱟᱨ ᱵᱟᱨ ᱵᱷᱤᱰᱤᱭᱳ ᱵᱚᱱ ᱧᱮᱞ ᱢᱟ, ᱵᱟᱰᱟᱭ ᱡᱚᱝ ᱵᱚᱱ ᱠᱩᱨᱩᱢᱩᱴᱩᱭ ᱢᱟ, ᱟᱨ ᱟᱞᱜᱟᱛᱮ ᱪᱮᱫ ᱡᱚᱝ ᱨᱮᱭᱟᱜ ᱩᱯᱟᱹᱭ ᱠᱚᱵᱚᱱ ᱧᱮᱞ ᱤᱫᱤᱭ ᱢᱟ᱾ ᱥᱟᱫᱷᱟᱨᱚᱱ ᱵᱮ ᱦᱟᱹᱴᱤᱧ ᱦᱚᱨᱚᱯ ᱛᱮ ᱵᱮᱱᱟᱣ ᱥᱟᱵᱟᱫ ᱠᱚᱫᱚ ᱱᱚᱝᱠᱟ ᱠᱟᱱᱟ᱾ ᱱᱚᱜᱼᱚᱭ ᱱᱚᱣᱟ ᱯᱟᱹᱦᱤᱞ ᱟᱧ ᱢᱮᱱ ᱞᱮᱫ, ᱟ, ᱵᱳ, ᱟᱵᱳ᱾ ᱟ ᱟᱨ ᱟᱫᱷᱟ ᱪᱚ, ᱟᱡ᱾ ᱟᱫᱷᱟ ᱪᱚ ᱫᱚ ᱚᱱᱠᱟ ᱜᱮ ᱩᱪᱪᱟᱨᱚᱱᱚᱜᱼᱟ, ᱟᱡ᱾ ᱟ, ᱫᱚ, ᱟᱫᱚ᱾ ᱟ, ᱱᱚᱰᱮ ᱫᱚ ᱰᱤᱯᱛᱷᱚᱝ ᱨᱮᱭᱟᱜ ᱵᱮᱯᱟᱨ ᱢᱮᱱᱟᱜᱼᱟ, ᱟᱭ, ᱢᱟ᱾ ᱰᱤᱯᱛᱷᱚᱝ ᱦᱟᱸᱜ ᱤᱧ ᱞᱟᱹᱭ ᱤᱫᱤ ᱟᱵᱚᱱᱟ᱾ ᱱᱤᱛᱚᱜ ᱫᱚ ᱪᱮᱫ ᱞᱮᱠᱟ ᱵᱮᱵᱚᱦᱟᱨᱚᱜ ᱠᱟᱱᱟ ᱟᱨ ᱩᱪᱪᱟᱨᱚᱱᱚᱜ ᱠᱟᱱᱟ, ᱱᱚᱣᱟ ᱠᱚᱵᱚᱱ ᱵᱟᱲᱟᱭ ᱤᱫᱤ ᱢᱟ᱾ ᱢᱚᱱᱳᱛᱷᱚᱝ, ᱰᱤᱯᱛᱷᱚᱝ, ᱛᱨᱤᱯᱛᱷᱚᱝ ᱢᱮᱱᱟᱜᱼᱟ, ᱱᱚᱣᱟ ᱠᱚ ᱵᱩᱡᱷᱟᱹᱣ ᱞᱮᱠᱷᱟᱡ ᱜᱮ ᱱᱚᱣᱟ ᱵᱚᱱ ᱵᱩᱡᱷᱟᱹᱣ ᱤᱫᱤᱭᱟ᱾ ᱟ, ᱞᱮ, ᱟ, ᱟᱫᱷᱟ ᱠᱚ, ᱟᱜ, ᱩᱪᱪᱟᱨᱚᱱᱚᱜ ᱠᱟᱱᱟ ᱚᱱᱠᱟ, ᱟᱜ᱾ ᱟ, ᱢᱚ, ᱟᱢ᱾ ᱟᱨ ᱱᱚᱣᱟ ᱫᱚ ᱮ ᱛᱮ ᱦᱩᱭᱩᱜ ᱠᱟᱱᱟ ᱮᱭᱟᱭ᱾ ᱚᱸᱰᱮ ᱮᱭᱟᱭ, ᱤᱫᱨᱤ, ᱮᱠᱨᱟᱲ, ᱮᱞᱟᱝ, ᱮᱢᱟᱱ, ᱮᱸᱜᱟ, ᱮᱨᱟ᱾ ᱪᱮᱫ ᱞᱮᱠᱟ ᱵᱮᱵᱚᱦᱟᱨᱚᱜ ᱠᱟᱱᱟ, ᱱᱚᱣᱟ ᱠᱚᱵᱚᱱ ᱵᱟᱲᱟᱭ ᱤᱫᱤ ᱢᱟ᱾ ᱛᱮᱥᱟᱨᱟᱜ ᱫᱚ ᱦᱩᱭᱩᱜ ᱠᱟᱱᱟ ᱮ᱾ ᱮ, ᱱᱚᱣᱟᱴᱟᱜ ᱫᱚ ᱮ, ᱱᱚᱣᱟ ᱫᱚ ᱮ᱾ ᱮᱵᱷᱮᱱ᱾ ᱱᱚᱰᱮ ᱛᱷᱚᱲᱟ ᱴᱟᱭᱤᱯ ᱢᱤᱥᱴᱮᱠ ᱧᱚᱜ ᱠᱟᱱᱟ, ᱱᱚᱣᱟ ᱫᱚ ᱮᱦᱚᱵ ᱦᱩᱭᱩᱜᱼᱟ᱾ ᱮᱦᱚᱵ, ᱮᱠᱮᱱ, ᱮᱢ, ᱮᱱᱮᱡ, ᱮᱨ, ᱮᱲᱮ᱾ ᱤ, ᱤᱪᱟᱹᱜ᱾ ᱵᱟᱱᱟᱱ ᱦᱚᱸᱵᱚᱱ ᱪᱮᱫ ᱤᱫᱤ ᱢᱟ ᱱᱚᱰᱮ ᱠᱷᱚᱡ ᱜᱮ᱾ ᱤᱪᱟᱹᱜ, ᱟᱫᱷᱟ ᱠᱚ, ᱡᱮᱢᱚᱱ ᱟᱜ, ᱱᱚᱰᱮ ᱦᱩᱭᱩᱜ ᱠᱟᱱᱟ ᱟᱜ, ᱤᱪᱟᱹᱜ, ᱤᱫᱤ, ᱤᱠᱟᱹ, ᱤᱞ, ᱤᱱᱟᱹ, ᱤᱯᱤᱞ, ᱤᱨ᱾ ᱱᱚᱰᱮ ᱫᱚ ᱳ, ᱳᱣᱟᱨ, ᱚᱡᱷᱟ, ᱳᱠᱳ, ᱚᱱᱟ, ᱚᱲᱟᱜ, ᱚᱸᱰᱜᱟ, ᱳᱨᱳᱢ᱾ ᱱᱚᱣᱟ ᱫᱚᱵᱚᱱ ᱢᱮᱱ ᱠᱮᱫᱟ ᱳ᱾ ᱱᱚᱣᱟ ᱫᱚ ᱦᱩᱭᱩᱜ ᱠᱟᱱᱟ ᱚ, ᱵᱚᱦᱚᱜ᱾ ᱱᱚᱣᱟ ᱳ ᱜᱮ ᱱᱚᱰᱮᱢ ᱞᱟᱜᱟᱣ ᱞᱮᱠᱷᱟᱡ ᱱᱚᱰᱮ ᱫᱚ ᱩᱪᱪᱟᱨᱚᱱ ᱠᱚᱜᱼᱟ ᱵᱚᱦᱚᱜ᱾ ᱵᱚᱦᱚᱜ᱾ ᱱᱚᱣᱟᱧ ᱢᱮᱱ ᱠᱮᱫᱟ ᱳ, ᱱᱚᱣᱟ ᱫᱚ ᱚ᱾ ᱛᱟᱦᱞᱮ ᱵᱩᱡᱷᱟᱹᱣ ᱢᱮ, ᱱᱚᱣᱟ ᱨᱮᱭᱟᱜ ᱵᱷᱮᱜᱟᱨ ᱵᱚᱱ ᱵᱩᱡᱷᱟᱹᱣ ᱤᱫᱤ ᱢᱟ᱾ ᱵᱚᱦᱚᱜ, ᱚᱵᱚᱨ, ᱚᱡᱚᱜ᱾ ᱟᱨ ᱱᱚᱣᱟ ᱳ ᱜᱮ ᱱᱚᱰᱮ ᱠᱷᱟᱹᱞᱤᱧ ᱞᱟᱜᱟᱣ ᱞᱮᱠᱷᱟᱡ ᱱᱚᱣᱟ ᱦᱩᱭ ᱠᱚᱜᱼᱟ ᱚᱡᱚᱜ᱾ ᱛᱟᱦᱞᱮ ᱱᱚᱣᱟ ᱫᱚ ᱳ ᱟᱨ ᱱᱚᱣᱟ ᱫᱚ ᱚ᱾ ᱚᱡᱚᱜ, ᱳᱡᱚᱱ, ᱚᱠᱛᱮ, ᱚᱞ, ᱚᱢᱚᱱ᱾ ᱱᱚᱝᱠᱟ ᱤᱭᱟᱹᱜ ᱠᱟᱱᱟ᱾ ᱩ, ᱩᱪᱟᱹᱲ, ᱩᱪᱩᱝ, ᱩᱫᱟᱹᱥ, ᱩᱰᱟᱹᱣ, ᱩᱡᱟᱹᱲ, ᱩᱠᱷᱩᱲ, ᱩᱞ᱾ ᱛᱟᱦᱞᱮ ᱱᱚᱰᱮ ᱟᱹᱰᱤ ᱟᱞᱜᱟ ᱛᱮᱵᱚᱱ ᱵᱩᱡᱷᱟᱹᱣ ᱠᱮᱫᱟ ᱡᱮ ᱟ, ᱮ, ᱮ, ᱤ, ᱳ, ᱚ, ᱩ, ᱱᱚᱣᱟ ᱫᱚ ᱪᱮᱫ ᱞᱮᱠᱟ ᱵᱮᱵᱚᱦᱟᱨᱚᱜ ᱠᱟᱱᱟ᱾ ᱱᱚᱣᱟ ᱥᱟᱫᱷᱟᱨᱚᱱ, ᱱᱚᱣᱟ ᱮᱭᱟᱭ ᱜᱚᱴᱮᱡ ᱫᱚ ᱥᱟᱫᱷᱟᱨᱚᱱ ᱵᱮᱦᱟᱹᱴᱤᱧᱚᱜ ᱦᱚᱨᱚᱯ ᱠᱟᱱᱟ᱾ ᱱᱚᱣᱟᱛᱮ ᱪᱮᱫ ᱞᱮᱠᱟ ᱥᱟᱵᱟᱫ ᱠᱚ ᱵᱮᱱᱟᱜ ᱠᱟᱱᱟ᱾ ᱦᱮᱸ, ᱟᱨ ᱵᱟᱱᱟᱱ ᱦᱚᱸᱵᱚᱱ ᱧᱮᱞ ᱤᱫᱤᱭ ᱢᱟ, ᱤᱱᱟᱹ ᱠᱷᱟᱡ ᱱᱚᱣᱟ ᱠᱚ ᱵᱟᱱᱟᱱ ᱡᱮᱱ ᱛᱟᱭᱚᱢ ᱛᱮ ᱟᱨ ᱵᱟᱝ ᱵᱷᱩᱞᱩᱜ ᱛᱟᱵᱚᱱ᱾ ᱱᱚᱰᱮ ᱫᱚ ᱟᱫᱷᱟ ᱯᱚ ᱦᱩᱭᱩᱜᱼᱟ, ᱱᱚᱰᱮ ᱫᱚ ᱵᱷᱩᱞ ᱟᱠᱟᱱᱟ, ᱤᱠᱟᱹᱧ ᱠᱷᱚᱡᱚᱜ ᱠᱟᱱᱟ, ᱟᱫᱷᱟ ᱯᱚ᱾ ᱦᱮᱸ, ᱟᱫᱷᱟ ᱯᱚ, ᱯᱚ ᱪᱮᱛᱟᱱ ᱨᱮ ᱱᱚᱝᱠᱟ ᱴᱟᱱ ᱛᱟᱦᱮᱱᱟ, ᱠᱮᱪᱮᱫ ᱴᱟᱱ ᱛᱟᱦᱮᱱᱟ᱾ ᱵᱟᱹᱧ ᱠᱷᱮᱭᱟᱞ ᱞᱮᱫᱟ, ᱱᱚᱣᱟ ᱫᱚ ᱟᱫᱷᱟ ᱯᱚ ᱦᱩᱭᱩᱜᱼᱟ᱾ ᱟᱨ ᱢᱤᱫᱴᱮᱡ ᱡᱤᱱᱤᱥ ᱵᱚᱱ ᱫᱤᱥᱟᱹ ᱠᱟᱜ ᱢᱟ, 50% ᱤᱝᱨᱮᱡᱤ ᱜᱮ ᱥᱟᱱᱛᱟᱲᱤ ᱛᱮᱵᱚᱱ ᱯᱟᱲᱦᱟᱣ ᱫᱟᱲᱮᱭᱟᱜᱼᱟ᱾ ᱟᱨ ᱱᱚᱣᱟ ᱫᱚ ᱠᱟᱹᱴᱤᱡ ᱠᱷᱚᱡ ᱜᱮ ᱱᱚᱣᱟ ᱚᱞ ᱵᱚᱱ ᱪᱮᱫ ᱟᱠᱟᱫᱟ, ᱩᱪᱪᱟᱨᱚᱱ ᱦᱚᱸᱵᱚᱱ ᱪᱮᱫ ᱟᱠᱟᱫᱟ, ᱮᱠᱮ KG nursery class ᱠᱷᱚᱡ ᱜᱮ᱾ ᱱᱚᱣᱟ ᱱᱤᱭᱮ ᱟᱨ ᱟᱹᱰᱤ ᱵᱟᱝ ᱪᱤᱱᱛᱟᱹ ᱞᱟᱜᱟᱣ ᱵᱚᱱᱟ ᱡᱮ ᱵᱟᱹᱧ ᱪᱮᱫ ᱞᱮᱫᱟ, ᱵᱟᱹᱧ ᱵᱟᱰᱟᱭ ᱠᱟᱱᱟ, ᱚᱞ ᱦᱚᱸ ᱵᱟᱹᱧ ᱵᱟᱰᱟᱭ ᱠᱟᱱᱟ, ᱧᱮᱞ ᱦᱚᱸ ᱵᱟᱹᱧ ᱧᱮᱞ ᱴᱷᱤᱠ ᱫᱟ᱾ ᱛᱷᱚᱲᱟ ᱵᱮᱥᱤᱠ ᱩᱪᱪᱟᱨᱚᱱ ᱡᱩᱫᱟᱹ ᱧᱚᱜ ᱜᱮᱭᱟ, ᱛᱷᱚᱲᱟ ᱵᱮᱥᱤᱠ ᱥᱟᱱᱛᱟᱞᱤ ᱟᱲᱟᱝ ᱛᱮ ᱱᱚᱣᱟ ᱠᱚ ᱟᱲᱟᱝ ᱠᱟᱱᱟ, ᱱᱚᱣᱟ ᱠᱚ ᱩᱪᱪᱟᱨᱚᱱ ᱨᱮᱭᱟᱜ᱾ ᱦᱮᱸ, ᱱᱚᱣᱟ ᱵᱚᱱ ᱫᱤᱥᱟᱹ ᱠᱟᱜ ᱢᱮ, ᱥᱟᱱᱛᱟᱞᱤ ᱟᱲᱟᱝ ᱛᱮ ᱟᱲᱟᱝ ᱠᱟᱱᱟ᱾ ᱛᱚᱵᱮ ᱱᱚᱣᱟ ᱟᱵᱚᱣᱟᱜ ᱥᱟᱱᱛᱟᱞᱤ ᱱᱚᱣᱟ ᱦᱚᱨᱚᱯ ᱛᱮ ᱟᱫᱷᱮᱠ ᱤᱝᱨᱮᱡᱤ ᱜᱮᱢ ᱯᱟᱲᱦᱟᱣ ᱫᱟᱲᱮᱭᱟᱜᱼᱟ᱾ ᱢᱤᱫᱴᱮᱡ ᱢᱩᱥᱞᱟᱹ, ᱚᱠᱚᱭ ᱠᱟᱱᱟᱭ ᱢᱩᱥᱞᱟᱹ, ᱦᱤᱱᱫᱩ ᱠᱟᱱᱟᱭ, ᱪᱤᱞᱤ ᱠᱟᱱᱟᱭ, ᱱᱚᱣᱟ ᱥᱟᱱᱛᱟᱞᱤ ᱜᱮ ᱱᱚᱣᱟ ᱯᱟᱲᱦᱟᱜ ᱢᱮᱛᱟᱭ ᱢᱮ, ᱮᱠᱮ ᱟᱫᱷᱮᱠ ᱫᱚ ᱮᱠᱮ ᱥᱟᱱᱛᱟᱞᱤ ᱞᱮᱠᱟ ᱜᱮᱭ ᱯᱟᱲᱦᱟᱣ ᱟᱢᱟ᱾ ᱟᱨ ᱚᱞ ᱢᱟ ᱱᱟᱨᱥᱟᱨᱤ ᱠᱷᱚᱡ ᱜᱮᱵᱚᱱ ᱚᱞ ᱟᱹᱜᱩᱭᱮᱫ ᱠᱟᱱ, ᱠᱷᱟᱹᱞᱤ ᱚᱱᱟ ᱴᱩᱰᱟᱹᱜ, ᱪᱷᱚᱭᱴᱤ ᱰᱟᱭᱟᱠᱨᱤᱴᱤᱠᱮᱞ ᱢᱟᱨᱠ ᱢᱮᱱᱟᱜᱼᱟ, ᱱᱤᱭᱟᱹ ᱴᱩᱰᱟᱹᱜ ᱵᱚᱱ ᱞᱟᱜᱟᱣ ᱫᱟᱲᱮᱭᱟᱜ ᱠᱷᱟᱡ ᱜᱮ ᱟᱵᱚ ᱫᱚ ᱥᱟᱱᱛᱟᱲ ᱵᱚᱱ ᱪᱮᱫ ᱠᱮᱫᱟ ᱚᱞᱚᱜ ᱦᱚᱸ᱾ ᱛᱟᱦᱞᱮ ᱱᱚᱜᱼᱚᱭ ᱵᱮᱥᱤᱠ ᱩᱪᱪᱟᱨᱚᱱ ᱨᱮᱭᱟᱜ ᱯᱷᱟᱨᱟᱠ ᱵᱚᱱ ᱵᱩᱡᱷᱟᱹᱣ ᱢᱟ᱾ ᱳ, ᱳᱣᱟᱨ, ᱚ, ᱵᱚᱦᱚᱜ᱾ ᱛᱟᱦᱞᱮ ᱱᱚᱣᱟ ᱫᱚ ᱞᱟᱛᱟᱨ ᱧᱚᱜ ᱴᱟᱱᱚᱜ ᱠᱟᱱᱟ, ᱱᱚᱣᱟ ᱫᱚ ᱪᱮᱛᱟᱱ, ᱳ, ᱚ, ᱦᱮᱸ, ᱚᱡᱷᱟ᱾ ᱱᱚᱣᱟ ᱚ ᱜᱮ ᱱᱚᱰᱮᱢ ᱞᱟᱜᱟᱣ ᱞᱮᱠᱷᱟᱡ ᱚᱵᱳᱨ, ᱟᱨ ᱱᱚᱣᱟ ᱜᱮ ᱚ ᱜᱮ ᱱᱚᱰᱮᱢ ᱞᱟᱜᱟᱣ ᱞᱮᱠᱷᱟᱡ ᱚᱡᱷᱟ, ᱱᱚᱝᱠᱟ ᱦᱩᱭᱩᱜᱼᱟ᱾ ᱦᱮᱸ, ᱛᱟᱦᱞᱮ ᱱᱚᱣᱟ ᱨᱮᱭᱟᱜ ᱵᱮᱥᱤᱠ ᱯᱷᱟᱨᱟᱠ ᱵᱩᱡᱷᱟᱹᱣ ᱛᱟᱵᱚᱱ ᱯᱮ᱾ ᱟᱨ ᱱᱚᱣᱟ ᱜᱮ ᱮ, ᱮ, ᱮᱭᱟᱭ, ᱟᱨ ᱱᱚᱣᱟ ᱫᱚ ᱦᱩᱭᱩᱜ ᱠᱟᱱᱟ ᱮ, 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 ᱮᱭᱟᱭ, ᱮᱫᱽᱨᱮ, ᱮᱠᱲᱟᱨ, ᱟᱨ ᱱᱚᱣᱟ ᱫᱚ ᱮ, ᱮᱵᱷᱮᱱ, ᱮᱦᱚᱵ, ᱮᱠᱮᱱ, ᱮᱢ, ᱮᱱᱮᱡ, ᱮᱨ, ᱮᱲᱮ᱾ ᱚᱱᱠᱟ ᱵᱚᱱ ᱵᱩᱡᱷᱟᱹᱣ ᱤᱫᱤ ᱢᱟ᱾ ᱟᱨᱦᱚᱸ ᱵᱚᱱ ᱵᱟᱲᱟᱭ ᱤᱫᱤᱭᱟ, ᱧᱮᱞ ᱤᱫᱤ ᱛᱟᱵᱚᱱ ᱯᱮ᱾ ᱱᱚᱣᱟ ᱠᱚᱫᱚ ᱵᱮᱥᱤᱠ ᱠᱟᱱᱟ᱾ ᱟᱨᱦᱚᱸ ᱡᱚᱠᱷᱚᱱ ᱦᱟᱸᱜ ᱵᱚᱱ ᱢᱩᱪᱟᱹᱫ ᱥᱮᱫ ᱵᱚᱱ ᱪᱟᱞᱟᱜᱼᱟ, ᱛᱚᱠᱷᱚᱱ ᱫᱚ ᱟᱨᱦᱚᱸ ᱟᱹᱰᱤ ᱥᱟᱯᱷᱟ ᱛᱮᱵᱚᱱ ᱵᱟᱲᱟᱭ ᱤᱫᱤᱭᱟ᱾ ᱢᱟ ᱛᱟᱦᱞᱮ ᱱᱚᱣᱟ ᱵᱷᱤᱰᱤᱭᱳ ᱠᱚᱵᱚᱱ ᱧᱮᱞ ᱤᱫᱤ ᱢᱟ, ᱯᱟᱥᱱᱟᱣ ᱢᱟᱵᱚᱱ, ᱟᱞᱜᱟᱛᱮ ᱥᱟᱱᱛᱟᱞᱤ ᱯᱟᱲᱦᱟᱜ ᱚᱞᱚᱜ ᱪᱮᱫ ᱤᱫᱤ ᱢᱟᱵᱚᱱ, ᱟᱨ ᱛᱚᱸᱜᱮ ᱛᱮᱵᱚᱱ ᱧᱮᱞ ᱤᱫᱤ ᱢᱟ, ᱮᱴᱟᱜ ᱠᱚᱦᱚᱸ ᱟᱞᱜᱟᱛᱮ ᱪᱮᱫ ᱡᱚᱝ ᱞᱟᱹᱜᱤᱫ ᱵᱚᱱ ᱦᱟᱹᱴᱤᱧ ᱟᱠᱚ ᱢᱟ, ᱡᱮᱢᱚᱱ ᱱᱚᱣᱟ ᱧᱮᱞ ᱠᱟᱛᱮ ᱟᱞᱜᱟ ᱛᱮᱠᱚ ᱵᱟᱰᱟᱭ ᱫᱟᱲᱮᱭᱟᱜ᱾ ᱡᱚᱛᱚ ᱠᱚ ᱟᱭᱢᱟ ᱥᱟᱨᱦᱟᱣ ᱟᱨ ᱡᱚᱦᱟᱨ᱾